ᱠᱟᱱᱟ᱾ ᱟᱨ ᱚᱱᱟ ᱛᱟᱭᱚᱢ 2000 ᱨᱮ ᱡᱟᱦᱟᱸ ᱨᱮᱞ ᱨᱳᱠᱳ ᱟᱱᱫᱳᱞᱚᱱ ᱠᱚ ᱦᱩᱭ ᱞᱮᱱᱟ, ᱚᱱᱟ ᱨᱮᱦᱚᱸ ᱨᱩᱯᱪᱟᱸᱫᱽ ᱦᱟᱸᱥᱫᱟ ᱟᱨ ᱡᱟᱫᱩᱢᱩᱱᱤ ᱵᱮᱥᱨᱟ ᱫᱚ ᱨᱮᱞ ᱨᱮᱱ ᱪᱟᱹᱠᱨᱤᱭᱟᱹ ᱦᱩᱭ ᱠᱟᱛᱮ ᱦᱚᱸ ᱞᱟᱭᱤᱱ ᱨᱮᱠᱤᱱ ᱫᱩᱲᱩᱵ ᱞᱮᱱᱟ᱾ ᱱᱚᱣᱟ ᱫᱚ ᱢᱤᱫᱴᱟᱝ ᱪᱮᱫ ᱞᱮᱠᱟᱱᱟᱜ ᱢᱤᱫᱴᱟᱝ ᱩᱭᱦᱟᱹᱨ, ᱡᱟᱦᱟᱸᱭ ᱫᱚ ᱡᱟᱹᱛᱤ ᱯᱟᱹᱨᱥᱤ ᱞᱟᱹᱜᱤᱫ ᱱᱤᱡᱮᱨᱟᱜ ᱪᱟᱹᱠᱨᱤ ᱦᱚᱸ ᱫᱟᱣ ᱨᱮᱠᱤᱱ ᱞᱟᱜᱟᱣ ᱞᱮᱫᱼᱟ᱾ ᱟᱫᱚ ᱚᱱᱟ ᱛᱟᱭᱚᱢ ᱡᱟᱦᱟᱸ 1996 ᱥᱟᱞᱠᱷᱟᱱ ᱢᱩᱨᱢᱩ ᱫᱚᱦᱲᱟ MP ᱠᱟᱛᱮ ᱦᱮᱡ ᱮᱱᱟᱭ, ᱟᱫᱚ ᱵᱷᱟᱥᱟ ᱢᱳᱨᱪᱟᱭ ᱛᱮᱭᱟᱨ ᱞᱮᱫᱟ᱾ ᱵᱷᱟᱥᱟ ᱢᱳᱨᱪᱟ ᱛᱮᱭᱟᱨ ᱞᱮᱫ ᱠᱷᱟᱱ ᱩᱱ ᱡᱚᱦᱚᱜ ᱯᱟᱹᱨᱥᱤ ᱥᱟᱜᱟᱲ ᱠᱚ ᱦᱩᱭᱮᱱᱟ᱾ ᱟᱨ ᱚᱱᱟᱨᱮ ᱧᱮᱞ ᱦᱩᱭᱱᱟ, ᱡᱩᱫᱤ ᱟᱵᱚ ᱯᱟᱹᱨᱥᱤ ᱥᱚᱝᱵᱤᱫᱷᱟᱱ ᱨᱮ ᱥᱮᱞᱮᱫ ᱦᱩᱭᱩᱜ ᱠᱷᱟᱱ ᱨᱟᱡᱽᱟᱹᱨᱤ ᱨᱤᱱ ᱦᱚᱲ ᱠᱚ ᱚᱱᱟᱨᱮ ᱩᱱᱠᱩᱣᱟᱜ ᱜᱚᱲᱚ ᱫᱚᱨᱠᱟᱨᱚᱜᱼᱟ, ᱚᱱᱟ ᱵᱟᱠᱷᱟᱱ ᱵᱟᱝ ᱠᱟᱹᱢᱤ ᱵᱮᱱᱟᱜ ᱛᱟᱵᱚᱱᱟ᱾ ᱟᱨ ᱚᱱᱟᱨᱮ ᱩᱱ ᱡᱚᱦᱚᱜ ᱯᱟᱹᱨᱥᱤ ᱥᱟᱜᱟᱲ ᱨᱮ ᱨᱮᱞ ᱨᱳᱠᱳ ᱟᱱᱫᱳᱞᱚᱱ ᱨᱮ ᱱᱩᱠᱤᱱ ᱯᱩᱨᱟᱹ ᱜᱚᱲᱚ ᱠᱤᱱ ᱮᱢ ᱞᱮᱜᱼᱟ᱾ ᱟᱨ ᱢᱚᱬᱮ ᱜᱚᱴᱟᱝ ᱜᱟᱶᱛᱟ ᱟᱛᱮ ᱱᱚᱣᱟ ᱯᱟᱹᱨᱥᱤ ᱥᱟᱜᱟᱲ ᱨᱮ ᱥᱮᱞᱮᱫ ᱦᱩᱭ ᱞᱮᱱᱟ᱾ ᱟᱨ ᱚᱱᱟ ᱨᱮᱱᱟᱜ ᱟᱸᱫᱳᱲ ᱫᱚ ᱩᱱ ᱫᱚ ᱱᱚᱣᱟ ᱛᱟᱦᱮᱸ ᱠᱟᱱᱟ, ᱡᱟᱛᱮ ᱟᱵᱚ ᱟᱵᱚᱣᱟᱜ ᱞᱮᱝᱜᱩᱭᱮᱡᱽ ᱥᱚᱝᱵᱤᱫᱷᱟᱱ ᱨᱮ ᱥᱮᱞᱮᱫᱚᱜ ᱢᱟ᱾ ᱟᱨ ᱚᱱᱟ ᱞᱟᱹᱜᱤᱫ ᱛᱮ ᱨᱤᱜᱮᱞ ᱢᱚᱭᱫᱟᱱ ᱡᱟᱢᱥᱮᱫᱽᱯᱩᱨ ᱨᱮ ᱟᱹᱰᱤ ᱢᱟᱨᱟᱝ ᱢᱤᱫᱴᱟᱝ ᱢᱤᱪᱷᱤᱞ ᱦᱩᱭ ᱞᱮᱱᱟ, ᱢᱤᱴᱤᱝ ᱦᱩᱭ ᱞᱮᱱᱟ᱾ ᱟᱨ ᱚᱱᱟᱨᱮ ᱢᱚᱴᱟᱢᱩᱴᱤ ᱵᱷᱟᱨᱚᱛ ᱨᱤᱱ ᱡᱟᱦᱟᱸ ᱛᱤᱱᱟᱹᱜ ᱟᱵᱚᱨᱤᱱ ᱟᱹᱫᱤᱵᱟᱹᱥᱤ ᱥᱟᱱᱛᱟᱲ ᱵᱚᱭᱦᱟ ᱠᱚ ᱪᱤᱨᱜᱟᱹᱞ ᱠᱟᱛᱮ ᱚᱱᱟ ᱨᱮᱠᱚ ᱥᱮᱞᱮᱫ ᱞᱮᱱᱟ᱾ ᱟᱨ ᱚᱱᱟ ᱥᱮᱞᱮᱫ ᱠᱟᱛᱮ ᱢᱤᱫᱴᱟᱝ ᱟᱸᱫᱳᱲ ᱜᱮ ᱚᱱᱟ ᱫᱚ ᱛᱮᱭᱟᱨ ᱮᱱᱟ᱾ ᱟᱨ ᱚᱱᱟ ᱛᱟᱭᱚᱢ ᱡᱚᱠᱷᱚᱱ 2003 ᱨᱮ ᱞᱮᱝᱜᱩᱭᱮᱡᱽ ᱵᱤᱞ ᱦᱮᱡ ᱮᱱᱟ, ᱩᱱ ᱡᱚᱦᱚᱜ ᱥᱤᱵᱩ ᱥᱚᱨᱮᱱ ᱟᱨ ᱨᱩᱯᱪᱟᱸᱫᱽ ᱦᱟᱸᱥᱫᱟ ᱪᱮ CPIM party ᱠᱷᱚᱱ ᱫᱚ ᱢᱤᱫᱴᱟᱝ ᱚᱱᱟ ᱮᱡᱮᱱᱰᱟ ᱜᱮᱠᱚ ᱵᱮᱱᱟᱣ ᱞᱮᱫᱼᱟ᱾ ᱩᱱ ᱡᱚᱦᱚᱜ ᱮᱥᱮᱠᱟ ᱨᱮᱱ ᱰᱮᱞᱤᱜᱮᱥᱚᱱ ᱴᱤᱢ ᱠᱚᱦᱚᱸ ᱫᱤᱞᱞᱤ ᱠᱚ ᱪᱟᱞᱟᱣ ᱞᱮᱱᱟ᱾ ᱟᱨ ᱡᱚᱛᱚ ᱦᱚᱲ ᱥᱤᱞ ᱟᱨ ᱱᱚᱣᱟ ᱤᱭᱟᱹ ᱠᱷᱚᱱ, ᱠᱚᱢᱤᱥᱚᱱ ᱚᱯᱷ ᱞᱤᱝᱜᱩᱭᱤᱥᱴᱤᱠ ᱢᱟᱭᱱᱚᱨᱤᱴᱤ, ᱚᱱᱟ ᱠᱚᱨᱮ ᱠᱷᱚᱱ ᱦᱚᱸ ᱢᱮᱢᱳᱨᱮᱱᱰᱟᱢ ᱮᱢ ᱠᱟᱛᱮ ᱥᱩᱯᱟᱨᱤᱥ ᱠᱚ ᱮᱢ ᱞᱮᱜᱼᱟ ᱡᱮ ᱥᱟᱱᱛᱟᱲᱤ ᱦᱚᱸ ᱡᱮᱢᱚᱱ ᱥᱚᱝᱵᱤᱫᱷᱟᱱ ᱨᱮ ᱥᱮᱞᱮᱫᱚᱜ ᱢᱟ ᱢᱮᱱᱛᱮ ᱚᱱᱠᱟᱱᱟᱜ ᱥᱩᱯᱟᱨᱤᱥ ᱠᱚ ᱛᱟᱦᱮᱸ ᱞᱮᱱᱟ᱾ ᱟᱨ ᱱᱚᱣᱟ ᱨᱮ ᱥᱩᱯᱟᱨᱤᱥ ᱮᱢ ᱯᱚᱨᱮ ᱟᱵᱚ ᱥᱟᱱᱟᱢ ᱵᱚᱱ ᱧᱮᱞ ᱠᱮᱜᱼᱟ ᱡᱮ 2003 ᱡᱟᱦᱟᱸ ᱞᱮᱝᱜᱩᱭᱮᱡᱽ ᱵᱤᱞ, ᱚᱱᱟᱨᱮ ᱥᱟᱱᱛᱟᱲᱤ ᱥᱮᱞᱮᱫ ᱮᱱᱟ᱾ ᱟᱫᱚ ᱱᱚᱜᱼᱚ ᱱᱚᱝᱠᱟᱱᱟᱜ ᱟᱹᱰᱤᱜᱟᱱ ᱠᱟᱛᱷᱟ ᱥᱚᱨᱴ ᱛᱮ ᱞᱟᱹᱭ ᱵᱟᱭ ᱜᱟᱱᱚᱜᱼᱟ, ᱟᱫᱚ ᱠᱷᱟᱴᱚ ᱢᱟᱪᱷᱟ ᱛᱤᱧ ᱞᱟᱹᱭᱮᱫ ᱛᱟᱵᱚᱱᱟ᱾ ᱚᱱᱟ ᱵᱤᱞ ᱯᱟᱥ ᱮᱱᱟ᱾ ᱚᱱᱟ ᱯᱚᱨᱮᱱᱟᱜ ᱜᱷᱚᱴᱚᱱᱟ ᱱᱚᱣᱟ ᱦᱩᱭᱮᱱᱟ ᱡᱮ ᱚᱱᱟ ᱯᱚᱨᱮ ᱚᱱᱚᱞᱤᱭᱟᱹ ᱜᱟᱶᱛᱟ ᱦᱟᱜ ᱥᱮᱨᱢᱟᱠᱤᱭᱟᱹ ᱠᱟᱹᱢᱤ ᱡᱟᱦᱟᱸ ᱥᱮᱢᱞᱮᱫ, ᱚᱱᱟ ᱢᱟ ᱴᱚᱴᱷᱟ ᱴᱚᱴᱷᱟ ᱨᱮ ᱦᱩᱭᱩᱜ ᱠᱟᱱ ᱜᱮ ᱛᱟᱦᱮᱸᱫ᱾